ᱥᱟᱱᱟᱢ ᱠᱚᱜᱮ ᱡᱚᱦᱟᱨ ᱜᱮ᱾ ᱵᱚᱭᱦᱟ ᱠᱚ, ᱪᱮᱫ ᱞᱮᱠᱟ ᱢᱮᱱᱟᱜ ᱯᱮ ᱛᱟᱵᱚᱱᱟ? ᱤᱧ ᱦᱚᱸ ᱱᱟᱯᱟᱭ ᱜᱮ ᱢᱤᱱᱟᱹᱧ ᱠᱤᱫᱤᱧᱟ᱾ ᱛᱚ ᱵᱚᱭᱦᱟ ᱠᱚ, ᱞᱟᱥᱴ ᱵᱷᱤᱰᱤᱭᱳ ᱨᱮ ᱡᱟᱦᱟᱸ ᱫᱚ ᱥᱴᱮᱯᱷᱟᱱ ᱥᱮᱨᱮᱧ ᱠᱟᱜ ᱮ, ᱚᱱᱟ ᱵᱟᱨᱮᱛᱮᱧ ᱞᱟᱹᱭᱟᱫ ᱵᱚᱱ ᱛᱟᱦᱮᱸᱜᱼᱟ᱾ ᱟᱨ ᱟᱹᱰᱤ ᱢᱚᱡᱽ ᱜᱮ ᱫᱩᱞᱟᱹᱲ ᱯᱮ ᱮᱢᱟᱣᱟᱫᱟ ᱚᱱᱟ ᱵᱷᱤᱰᱤᱭᱳ ᱨᱮ᱾ ᱢᱮᱱᱠᱷᱟᱱ ᱟᱨ ᱥᱮ ᱛᱮᱞᱟᱜ ᱯᱮ ᱧᱟᱢ ᱠᱮᱫ ᱜᱮᱭᱟ ᱚᱱᱟ ᱥᱮᱨᱮᱧ ᱨᱮᱱᱟᱜ᱾ ᱱᱚᱝᱠᱟ ᱜᱮᱭ ᱥᱮᱨᱮᱧ ᱠᱮᱫᱟ, ᱡᱟᱦᱟᱸ ᱫᱚ ᱱᱮᱜᱮᱴᱤᱵᱷ ᱫᱷᱟᱨᱟ ᱜᱮ ᱟᱹᱭᱠᱟᱹᱜ ᱠᱟᱱᱟ᱾ ᱡᱟᱦᱟᱸᱭ ᱵᱷᱮᱱᱛᱟ ᱠᱟᱛᱷᱟ ᱵᱟᱠᱚ ᱵᱟᱲᱟᱭ, ᱩᱱᱠᱩ ᱞᱟᱹᱜᱤᱫ ᱫᱚ ᱱᱮᱜᱮᱴᱤᱵᱷ ᱜᱮ ᱟᱹᱭᱠᱟᱹᱜ ᱠᱟᱱᱟ᱾ ᱢᱮᱱᱠᱷᱟᱱ ᱡᱟᱦᱟᱸᱭ ᱠᱚ ᱵᱷᱮᱱᱛᱟ ᱠᱟᱛᱷᱟ ᱠᱚ ᱵᱟᱲᱟᱭ, ᱩᱱᱠᱩ ᱞᱟᱹᱜᱤᱫ ᱫᱚ ᱥᱟᱹᱦᱤ ᱜᱮᱭᱟ᱾ ᱛᱚ ᱵᱚᱭᱦᱟ ᱠᱚ, ᱚᱱᱟᱨᱮ ᱯᱟᱵᱽᱞᱤᱠ ᱪᱮᱫ ᱠᱚ ᱢᱮᱱᱫᱟ, ᱟᱭᱢᱟ ᱵᱷᱤᱰᱤᱭᱳ ᱯᱮ ᱧᱮᱞ ᱵᱟᱲᱟ ᱠᱮᱫᱟ ᱥᱮ ᱛᱷᱟᱢᱵᱽᱱᱮᱞ ᱠᱚᱯᱮ ᱧᱮᱞ ᱠᱮᱫᱟ, ᱤᱭᱩᱴᱩᱵᱽ ᱠᱚᱨᱮ ᱥᱟᱨᱪ ᱵᱟᱲᱟ ᱠᱮᱫᱟ ᱯᱮ, ᱢᱮᱱᱠᱷᱟᱱ ᱥᱴᱮᱯᱷᱟᱱ ᱫᱚᱠᱚ ᱡᱮᱦᱮᱞᱮᱭᱟ ᱱᱚᱝᱠᱟ ᱠᱚ ᱢᱮᱱᱫᱟ, ᱱᱚᱝᱠᱟ ᱠᱚ ᱚᱞ ᱠᱟᱜ ᱠᱟᱱᱟ ᱠᱷᱟᱹᱞᱤ᱾ ᱢᱮᱱᱠᱷᱟᱱ ᱥᱟᱹᱨᱤᱭᱟᱜ ᱨᱮᱫᱚ ᱪᱮᱫ ᱠᱟᱱᱟ, ᱚᱱᱟ ᱫᱚ ᱱᱤᱛᱚᱜ ᱵᱚᱱ ᱵᱟᱲᱟᱭᱟ᱾ ᱡᱟᱦᱟᱸ ᱫᱚ ᱱᱚᱣᱟ ᱵᱷᱤᱰᱤᱭᱳ ᱨᱮ, ᱞᱟᱥᱴ ᱵᱷᱤᱰᱤᱭᱳ ᱨᱮᱠᱚ ᱠᱚᱢᱮᱱᱴ ᱠᱟᱫᱟ, ᱚᱱᱟ ᱵᱚᱱ ᱯᱟᱲᱦᱟᱣ ᱟᱸᱡᱚᱢᱟ᱾ ᱟᱨ ᱛᱚᱵᱮ ᱵᱚᱭᱦᱟ ᱠᱚ, ᱫᱮᱞᱟ ᱛᱚᱵᱮ ᱠᱚᱢᱮᱱᱴ ᱵᱚᱱ ᱟᱸᱡᱚᱢ ᱠᱟᱜ ᱜᱮ᱾ ᱯᱟᱹᱦᱤᱞ ᱠᱚᱢᱮᱱᱴ ᱫᱚ ᱦᱩᱭᱩᱜ ᱠᱟᱱᱟ ᱢᱤᱥᱴᱟᱨ ᱠᱩᱢᱟᱨ 1706, ᱱᱚᱣᱟ ᱠᱟᱱ ᱛᱟᱭᱟ ᱩᱱᱤᱭᱟᱜ ᱟᱭᱰᱤ ᱫᱚ᱾ ᱛᱚ ᱩᱱᱤ ᱠᱚᱢᱮᱱᱴ ᱠᱟᱫᱟ, "जिन भी लोगों को ये गाने सुनकर नेगेटिव मीनिंग निकाल रहे हैं, असली में उसी का सोच गंदा है। जब तक फुल गाना नहीं आता है, तब तक किसी भी चीज़ को जज नहीं कर सकते हैं।" ᱛᱚ ᱥᱟᱹᱨᱤᱜᱮ ᱱᱩᱭ ᱢᱮᱱ ᱠᱮᱫᱟ, ᱢᱤᱥᱴᱟᱨ ᱠᱩᱢᱟᱨ 1706, ᱱᱩᱭ ᱢᱮᱱᱫᱟ, ᱡᱚᱵ ᱛᱚᱠ ᱚᱱᱟ ᱨᱮᱱᱟᱜ ᱯᱷᱩᱞ ᱵᱷᱤᱰᱤᱭᱳ ᱵᱟᱝ ᱦᱤᱡᱩᱜᱼᱟ, ᱛᱚᱵ ᱛᱚᱠ ᱫᱚ ᱟᱢ ᱥᱟᱹᱦᱤ ᱢᱟᱱᱮ ᱫᱚ ᱵᱟᱢ ᱩᱰᱩᱠ ᱫᱟᱲᱮᱭᱟᱜᱼᱟ᱾ ᱛᱚ ᱟᱨ ᱫᱚᱥᱟᱨᱟᱜ ᱫᱚᱭ ᱢᱮᱱ ᱠᱮᱫᱟ ᱞᱟᱞᱟᱱ ᱦᱟᱸᱥᱫᱟ, ᱩᱱᱤ ᱢᱮᱱ ᱠᱮᱫᱟ, "ᱥᱴᱮᱯᱷᱟᱱ ᱫᱟᱫᱟ, ᱪᱮᱫ ᱵᱚᱞᱮ ᱟᱞᱮ ᱠᱚᱫᱚ ᱵᱮᱠᱩᱵ ᱠᱟᱱᱟᱞᱮ ᱟᱢ ᱥᱟᱢᱟᱝ ᱨᱮ? ᱟᱢ ᱫᱚ ᱵᱟᱹᱲᱤᱡ ᱵᱟᱹᱲᱤᱡ ᱮᱢ ᱥᱮᱨᱮᱧᱟ ᱟᱨ ᱚᱱᱟ ᱨᱮᱭᱟᱜ ᱢᱟᱱᱮᱢ ᱫᱚ ᱵᱟᱢ ᱵᱩᱡᱷᱟᱹᱣ ᱞᱮᱭᱟ᱾ ᱢᱚᱡᱽ ᱜᱮᱭᱟ, ᱱᱚᱝᱠᱟᱱ ᱦᱚᱲ ᱜᱮ ᱥᱟᱱᱛᱟᱞ ᱥᱚᱢᱟᱡᱽ ᱯᱮ ᱰᱩᱵᱟᱹᱣ ᱪᱟᱵᱟᱭᱮᱫᱟ᱾ ᱛᱷᱚᱲᱟ ᱜᱟᱱ ᱞᱟᱡᱟᱜ ᱢᱮ ᱥᱮ ᱫᱟᱫᱟ", ᱱᱩᱭ ᱚᱱᱠᱟᱭᱮᱫᱟᱭ᱾ ᱛᱚ ᱢᱮᱱᱠᱷᱟᱱ ᱱᱩᱭᱟᱜ ᱮᱱᱥᱟᱨ ᱛᱮᱫᱚ ᱩᱱᱤ ᱫᱚ ᱵᱟᱭ ᱵᱩᱡᱷᱟᱹᱣ ᱠᱟᱫᱟ ᱟᱡ ᱜᱮ, ᱢᱮᱱᱠᱷᱟᱱ ᱡᱟᱦᱟᱸᱭ ᱥᱴᱮᱯᱷᱟᱱ ᱫᱟᱭ ᱥᱮᱨᱮᱧ ᱠᱟᱫ ᱛᱟᱵᱚᱱ, ᱩᱱᱤ ᱫᱚ ᱱᱚᱣᱟ ᱠᱚ ᱵᱟᱨᱮᱛᱮ ᱡᱚᱛᱚᱭ ᱵᱟᱲᱟᱭᱟ᱾ ᱛᱚ ᱱᱩᱭ ᱫᱟᱫᱟ ᱫᱚ ᱵᱟᱭ ᱵᱩᱡᱷᱟᱹᱣ ᱟᱠᱟᱫ ᱛᱮ ᱱᱚᱝᱠᱟᱭ ᱠᱚᱢᱮᱱᱴ ᱠᱟᱫᱟ᱾ ᱛᱚ ᱯᱷᱩᱞ ᱵᱷᱤᱰᱤᱭᱳ ᱦᱤᱡᱩᱜᱼᱟ ᱦᱟᱸᱜ, ᱛᱚᱵᱮ ᱞᱟᱞᱚᱱ ᱦᱟᱸᱥᱫᱟ ᱟᱢ ᱦᱚᱸ ᱧᱮᱞ ᱛᱟᱵᱚᱱ ᱢᱮ ᱚᱱᱟ ᱯᱷᱩᱞ ᱵᱷᱤᱰᱤᱭᱳ᱾ ᱤᱱᱟᱹ ᱠᱟᱛᱮ ᱠᱤᱨᱚᱱ ᱢᱩᱨᱢᱩᱭ ᱠᱚᱢᱮᱱᱴ ᱠᱟᱫᱟ, ᱥᱮᱨᱮᱧ ᱫᱚ ᱢᱚᱡᱽ ᱜᱮᱭᱟ, ᱫᱤᱥᱚᱢ ᱦᱚᱲ ᱢᱚᱱᱮ ᱵᱟᱝ ᱢᱚᱡᱽ ᱛᱟᱠᱚᱣᱟ᱾ ᱟᱸᱡᱚᱢ ᱠᱮᱫᱟ, ᱡᱟᱦᱟᱸ ᱥᱮᱨᱮᱧ ᱫᱚ ᱢᱚᱡᱽ ᱜᱮᱭᱟ, ᱢᱮᱱᱠᱷᱟᱱ ᱫᱤᱥᱚᱢ ᱨᱮᱱ ᱦᱚᱲᱟᱜ ᱢᱚᱱᱮ ᱵᱟᱝ ᱢᱚᱡᱟ᱾ ᱪᱚᱛᱷᱟᱨᱟᱜ ᱫᱚᱵᱚᱱ ᱟᱸᱡᱚᱢᱟ ᱥᱤᱥᱤᱨ JH17, ᱦᱟᱨ ᱠᱤᱥᱤ ᱠᱳ ᱵᱷᱮᱱᱛᱟ ᱠᱟᱛᱷᱟ ᱟᱛᱟ ᱱᱟᱦᱤ ᱦᱮ ᱱᱟ, ᱛᱚ ᱯᱷᱟᱨᱥᱴ ᱴᱟᱭᱤᱢ ᱡᱳ ᱥᱩᱱᱮᱜᱟ ᱛᱚ ᱣᱳ ᱜᱟᱞᱟᱛ ᱦᱤ ᱥᱳᱪᱮᱜᱟ᱾ ᱱᱩᱭ ᱦᱚᱸ ᱟᱭᱟᱜ ᱦᱩᱫᱤᱥ ᱛᱮᱫᱚᱭ ᱢᱮᱱᱫᱟ, ᱴᱷᱤᱠ ᱜᱮᱭᱟ, ᱡᱟᱦᱟᱸᱭ ᱵᱷᱮᱱᱛᱟ ᱠᱟᱛᱷᱟ ᱵᱟᱠᱚ ᱵᱟᱲᱟᱭ, ᱩᱱᱠᱩ ᱫᱚ ᱯᱷᱟᱨᱥᱴ ᱴᱟᱭᱤᱢ ᱠᱚ ᱟᱸᱡᱚᱢ ᱠᱷᱟᱡ ᱫᱚ ᱜᱟᱞᱟᱛ ᱜᱮᱠᱚ ᱦᱩᱫᱤᱥᱟ᱾ ᱪᱚᱣᱟ ᱨᱮᱫᱚ ᱵᱚᱱ ᱟᱸᱡᱚᱢᱟ ᱡᱟᱨᱢᱮᱱ ᱢᱟᱨᱟᱱᱰᱤ, ᱩᱱᱤ ᱪᱮᱫ ᱮ ᱢᱮᱱ ᱠᱮᱫᱟ, ᱟᱫᱢᱚ ᱠᱟᱛᱷᱟ ᱞᱟᱹᱭ ᱥᱚᱫᱚᱨᱚᱜ ᱠᱟᱛᱟ ᱫᱟᱫᱟ, ᱟᱭᱢᱟ ᱟᱭᱢᱟ ᱥᱟᱨᱦᱟᱣ᱾ ᱢᱚᱛᱞᱚᱵ ᱤᱧᱮ ᱥᱟᱨᱦᱟᱣ ᱠᱟᱫᱤᱧᱟ ᱱᱩᱭ, ᱡᱟᱦᱟᱸ ᱫᱚ ᱚᱠᱟᱴᱟᱜ ᱮᱱᱥᱟᱨᱤᱧ ᱮᱢ ᱠᱟᱫ, ᱚᱱᱟ ᱩᱱᱩᱢ ᱩᱱᱩᱢ ᱵᱷᱩᱜᱟᱹᱜ ᱞᱮ ᱥᱮᱸᱫᱽᱨᱟᱭᱟ ᱟᱨ ᱢᱩᱨᱩᱠ ᱛᱮᱞᱮ ᱪᱩᱯᱩᱫ ᱩᱲᱤ ᱞᱮᱠᱷᱟᱡ ᱛᱤᱸᱜᱩᱜ ᱛᱟᱞᱮ ᱟᱨ ᱞᱮᱵᱮᱫ ᱪᱟᱱ ᱞᱮ ᱛᱚᱨ ᱯᱷᱤᱨᱤᱜ ᱛᱟᱞᱮ᱾ ᱱᱚᱣᱟ ᱨᱮᱱᱟᱜ ᱥᱟᱨᱦᱟᱣ ᱮ ᱮᱢ ᱠᱟᱫᱤᱧᱟ᱾ ᱛᱩᱨᱩᱭ ᱱᱚᱢᱵᱚᱨ ᱨᱮᱫᱚ ᱵᱚᱱ ᱟᱸᱡᱚᱢᱟ ᱜᱨᱤᱱ, ᱩᱱᱤ ᱠᱚᱢᱮᱱᱴ ᱠᱟᱫᱟ, ᱟᱸᱡᱚᱢ ᱛᱷᱚᱨ ᱢᱚᱡᱽ ᱵᱟᱝ ᱟᱸᱡᱚᱢᱚᱜ ᱠᱟᱱᱟ᱾ ᱢᱳᱵᱟᱭᱤᱞ ᱫᱚ ᱮᱠᱮᱱ ᱞᱟᱹᱴᱩ ᱦᱚᱲ ᱴᱷᱮᱱ ᱫᱚ ᱵᱟᱝ ᱛᱟᱦᱮᱱ ᱠᱟᱱᱟ᱾ ᱛᱤᱱ ᱡᱚᱠᱷᱮᱡ ᱜᱤᱫᱽᱨᱟᱹ ᱦᱚᱸ ᱢᱳᱵᱟᱭᱤᱞ ᱠᱚ ᱧᱮᱞ ᱜᱮᱭᱟ᱾ ᱱᱚᱣᱟ ᱜᱮ ᱵᱩᱡᱷᱟᱹᱣ ᱨᱮᱭᱟᱜ ᱯᱷᱮᱨᱟ ᱫᱚ᱾ ᱱᱩᱭ ᱟᱭᱟᱜ ᱦᱩᱫᱤᱥ ᱫᱚ ᱴᱷᱤᱠ ᱜᱮ ᱢᱮᱱ ᱠᱮᱫᱟ, ᱢᱮᱱᱠᱷᱟᱱ ᱚᱱᱟ ᱨᱮᱱᱟᱜ ᱢᱟᱱᱮ ᱵᱟᱠᱚ ᱵᱩᱡᱷᱟᱹᱣ ᱫᱟ᱾ ᱚᱱᱟᱛᱮ ᱱᱩᱭ ᱟᱭᱟᱜ ᱦᱩᱫᱤᱥ ᱛᱮᱫᱚ, ᱦᱮᱸ, ᱢᱳᱵᱟᱭᱤᱞ ᱫᱚ ᱮᱱᱛᱮᱫ ᱡᱚᱛᱚ ᱦᱚᱲ ᱴᱷᱮᱱ ᱫᱚ ᱵᱟᱝ ᱛᱟᱦᱮᱱ ᱠᱟᱱᱟ, ᱜᱤᱫᱽᱨᱟᱹ ᱴᱷᱮᱱ ᱦᱚᱸ ᱛᱟᱦᱮᱱ ᱜᱮᱭᱟ᱾ ᱛᱚ ᱟᱨᱦᱚᱸᱭ ᱠᱚᱢᱮᱱᱴ ᱠᱟᱫᱟ 7 ᱨᱮᱫᱚ ᱯᱷᱩᱨᱩᱜᱩᱞ ᱠᱚᱲᱟ ᱚᱯᱷᱤᱥᱤᱭᱟᱞ᱾ ᱛᱚ ᱱᱩᱭ ᱠᱚᱢᱮᱱᱴ ᱠᱟᱫᱟ, ᱭᱟ ᱜᱟᱱᱟ ᱛᱚ ᱮᱭᱥᱟ ᱛᱚ ᱱᱟᱦᱤ ᱦᱮ, ᱯᱩᱨᱟ ᱜᱟᱱᱟ ᱥᱩᱱᱳᱜᱮ ᱛᱚᱵ ᱥᱚᱢᱟᱡᱽ ᱢᱮ ᱠᱩᱪ ᱠᱩᱪ ᱟ ᱡᱟᱭᱮᱜᱟ, ᱮᱭᱥᱟ ᱛᱚ ᱠᱩᱪ ᱠᱟᱨᱚ ᱱᱟᱦᱤ ᱪᱟᱞᱮᱜᱟ᱾ ᱛᱚ ᱱᱩᱭ ᱢᱮᱱᱫᱟᱭ, ᱡᱟᱦᱟᱸ ᱫᱚ ᱯᱷᱩᱨᱜᱟᱹᱞ ᱠᱚᱲᱟ ᱚᱯᱷᱤᱥᱤᱭᱟᱞ, ᱩᱱᱤ ᱢᱮᱱᱫᱟᱭ, ᱡᱟᱦᱟᱱᱟᱜ ᱯᱩᱨᱟᱹ ᱵᱷᱤᱰᱤᱭᱳ ᱛᱟᱦᱮᱱᱟ, ᱛᱚᱵᱮ ᱟᱹᱱᱤᱡ ᱜᱮ ᱟᱢ ᱛᱷᱚᱲᱟ ᱛᱷᱚᱲᱟᱢ ᱵᱩᱡᱷᱟᱹᱣ ᱫᱟᱲᱮᱭᱟᱜᱼᱟ᱾ ᱠᱚᱢᱮᱱᱴ ᱯᱮ ᱟᱸᱡᱚᱢ ᱠᱮᱫ ᱛᱟᱵᱚᱱᱟ, ᱠᱩᱪ ᱠᱩᱪ ᱦᱚᱲᱟᱜ ᱫᱚ ᱢᱚᱱᱮ ᱨᱮ ᱱᱮᱜᱮᱴᱤᱵᱷ ᱥᱳᱪ ᱢᱮᱱᱟᱜ ᱠᱟᱫᱟ, ᱟᱨ ᱵᱷᱮᱱᱛᱟ ᱠᱟᱛᱷᱟ ᱠᱚ ᱵᱟᱲᱟᱭ ᱩᱱᱠᱩ ᱞᱟᱹᱜᱤᱫ ᱫᱚ ᱯᱚᱡᱮᱴᱤᱵᱷ ᱥᱳᱪ ᱢᱮᱱᱟᱜ ᱠᱟᱫ ᱛᱟᱠᱚ ᱜᱮᱭᱟ᱾ ᱢᱮᱱᱠᱷᱟᱱ ᱟᱭᱢᱟ ᱦᱚᱲ ᱜᱮᱠᱚ ᱥᱳᱪᱟ ᱵᱚᱞᱮ ᱥᱴᱮᱯᱟᱱ ᱫᱚ ᱵᱟᱹᱲᱤᱡ ᱜᱮᱭᱟ ᱟᱨ ᱜᱟᱞᱟᱛ ᱜᱟᱞᱟᱛ ᱮ ᱥᱮᱨᱮᱧ ᱫᱟ, ᱟᱭᱢᱟ ᱞᱮᱠᱟᱱᱟᱜ ᱮ ᱥᱮᱨᱮᱧ ᱫᱟ ᱱᱚᱝᱠᱟ᱾ ᱛᱚ ᱵᱚᱭᱦᱟ ᱠᱚ, ᱜᱟᱞᱟᱛ ᱫᱚ ᱟᱞᱚᱯᱮ ᱦᱩᱫᱤᱥᱟ, ᱚᱱᱟ ᱨᱮᱱᱟᱜ ᱯᱷᱩᱞ ᱵᱷᱤᱰᱤᱭᱳ ᱦᱚᱸ ᱟᱹᱰᱤ ᱩᱥᱟᱹᱨᱟ ᱜᱮ ᱦᱤᱡᱩᱜᱼᱟ, ᱚᱱᱟ ᱨᱮᱱᱟᱜ ᱟᱯᱰᱮᱴ ᱦᱚᱸᱧ ᱞᱟᱹᱭ ᱯᱮᱭᱟ᱾ ᱪᱮᱱᱮᱞ ᱨᱮ ᱱᱟᱣᱟ ᱯᱮᱲᱟ ᱯᱮ ᱦᱮᱡ ᱠᱟᱱ ᱠᱷᱟᱡ ᱛᱚ ᱪᱮᱱᱮᱞ ᱥᱟᱵᱥᱠᱨᱟᱭᱤᱵ ᱛᱚᱨᱟᱣ ᱛᱟᱵᱚᱱ ᱯᱮ ᱟᱨ ᱵᱷᱤᱰᱤᱭᱳ ᱞᱟᱭᱤᱠ ᱛᱚᱨᱟᱣ ᱛᱟᱵᱚᱱ ᱯᱮ ᱟᱨ ᱱᱚᱣᱟ ᱵᱷᱤᱰᱤᱭᱳ ᱟᱯᱮ ᱨᱮᱱ ᱜᱟᱛᱮ ᱠᱚᱴᱷᱮᱱ ᱥᱮᱭᱟᱨ ᱛᱟᱵᱚᱱ ᱯᱮ᱾ ᱟᱨᱦᱚᱸ ᱱᱚᱝᱠᱟᱱᱟᱜ ᱴᱚᱯᱤᱠ ᱥᱟᱶ ᱛᱮᱵᱚᱱ ᱧᱟᱯᱟᱢᱟ᱾ ᱥᱟᱱᱟᱢ ᱠᱚᱜᱮ ᱡᱚᱦᱟᱨ, ᱡᱟᱭ ᱦᱤᱱᱫ, ᱵᱚᱱᱫᱮ ᱢᱟᱛᱚᱨᱚᱢ᱾